ᱯᱷᱨᱮᱱᱰ, ᱟᱯᱮ ᱚᱯᱟᱞ ᱢᱟᱨᱴ ᱨᱮᱯᱮ ᱚᱰᱟᱨ ᱟᱠᱟᱫᱼᱟ, ᱛᱚ ᱚᱰᱟᱨᱮᱫᱼᱟ ᱯᱮ, ᱮᱱᱠᱷᱟᱱ ᱫᱚ ᱟᱯᱮ ᱴᱮᱠᱱᱤᱠᱟᱞ ᱤᱥᱩ ᱦᱤᱡᱩᱜ ᱠᱟᱱᱟ, ᱛᱚ ᱥᱟᱨᱵᱷᱤᱥ ᱮᱨᱚᱨ ᱚᱞᱚᱜᱚᱜ ᱠᱟᱱᱟ, ᱛᱚ ᱚᱱᱟ ᱤᱫᱤ ᱠᱟᱛᱮ ᱟᱯᱮ ᱚᱯᱟᱞ ᱢᱟᱨᱴ ᱠᱷᱚᱱᱟᱜ ᱵᱟᱯᱮ ᱚᱰᱟᱨ ᱫᱟᱲᱮᱭᱟᱜ ᱠᱟᱱᱟ᱾ ᱛᱚ ᱤᱧ ᱢᱤᱫᱴᱤᱡ ᱞᱟᱹᱭ ᱟᱯᱮᱭᱟ ᱡᱮ ᱟᱯᱮ ᱚᱯᱟᱞ ᱢᱟᱨᱴ ᱨᱮᱱᱟᱝ ᱡᱤᱱᱤᱥ ᱟᱯᱮ ᱯᱮ ᱚᱰᱟᱨ ᱠᱮᱭᱟ᱾ ᱛᱚ ᱚᱱᱟ ᱡᱤᱱᱤᱥ ᱪᱮᱫ ᱠᱟᱱᱟ, ᱟᱯᱮ ᱮᱦᱚᱵ ᱠᱷᱚᱱᱟᱜ ᱢᱩᱪᱟᱹᱫ ᱫᱷᱟᱹᱵᱤᱡ ᱧᱮᱞ ᱯᱮ, ᱟᱨ ᱟᱯᱮ ᱪᱮᱫ ᱞᱮᱠᱟ ᱯᱮ ᱚᱰᱟᱨᱟ ᱚᱱᱟ ᱨᱮᱱᱟᱝ ᱯᱨᱚᱥᱮᱥ ᱦᱚᱸ ᱤᱧᱤᱧ ᱞᱟᱹᱭ ᱟᱯᱮᱭᱟ᱾ ᱛᱚ ᱫᱮᱞᱟ ᱵᱚ, ᱚᱠᱚᱭ ᱠᱚ ᱥᱟᱱᱛᱟᱲᱤ ᱠᱨᱤᱭᱮᱴᱤᱵᱷᱤᱴᱤ ᱡᱩᱫᱤ ᱵᱟᱯᱮ ᱥᱟᱵᱥᱠᱨᱟᱭᱤᱵ ᱟᱠᱟᱫ ᱛᱟᱵᱚᱱ, ᱥᱟᱵᱥᱠᱨᱟᱭᱤᱵ ᱨᱮ ᱠᱞᱤᱠ ᱢᱮ᱾ ᱱᱤᱛᱚᱜ ᱱᱳᱴᱤᱯᱷᱤᱠᱮᱥᱚᱱ ᱦᱤᱡᱩᱜᱼᱟ, ᱱᱳᱴᱤᱯᱷᱤᱠᱮᱥᱚᱱ ᱨᱮ ᱠᱞᱤᱠ ᱠᱟᱛᱮ ᱚᱞ ᱨᱮ ᱠᱞᱤᱠ ᱢᱮ, ᱟᱨ ᱵᱷᱤᱰᱤᱭᱳ ᱞᱟᱭᱤᱠ ᱯᱮ ᱟᱨ ᱥᱮᱭᱟᱨ ᱯᱮ, ᱡᱮᱢᱛᱤ ᱟᱹᱰᱤᱜᱟᱱ ᱦᱚᱲ ᱠᱚ ᱵᱟᱰᱟᱭ ᱫᱟᱲᱮᱭᱟᱜ ᱢᱟ ᱡᱮ ᱚᱯᱟᱞ ᱢᱟᱨᱴ ᱨᱮ ᱯᱨᱚᱵᱞᱮᱢ ᱱᱤᱛᱚᱝ ᱪᱮᱫ ᱪᱟᱹᱞᱩ ᱟᱠᱟᱱᱟ ᱢᱮᱱᱛᱮ᱾ ᱚᱱᱟ ᱯᱨᱚᱵᱞᱮᱢ ᱠᱷᱚᱱ ᱥᱟᱦᱟᱨᱮ ᱛᱟᱦᱮᱱ ᱞᱟᱹᱜᱤᱫ ᱜᱮ ᱚᱯᱟᱞ ᱢᱟᱨᱴ ᱨᱮᱱᱟᱝ ᱡᱤᱱᱤᱥ ᱜᱮ ᱟᱯᱮ ᱯᱮ ᱠᱤᱨᱤᱧ ᱠᱮᱭᱟ ᱪᱮᱫ ᱞᱮᱠᱟᱨᱮ᱾ ᱛᱚ ᱫᱮᱞᱟ ᱵᱚ, ᱚᱱᱟᱜᱮ ᱤᱧ ᱟᱯᱮ ᱞᱟᱹᱭ ᱠᱟᱫ ᱯᱮᱭᱟ᱾ ᱠᱨᱳᱢ ᱵᱨᱟᱣᱡᱟᱨ ᱨᱮ ᱱᱚᱰᱮ ᱟᱯᱮ ᱥᱟᱨᱪ ᱟᱯᱮ, ᱱᱚᱰᱮ ᱟᱯᱮ ᱥᱟᱨᱪ ᱟᱯᱮ ᱚᱯᱟᱞ ᱢᱟᱨᱴ᱾ ᱛᱚ ᱚᱯᱟᱞ ᱢᱟᱨᱴ ᱥᱟᱨᱪ ᱠᱮᱜᱼᱟ ᱯᱮ, ᱛᱚ ᱱᱚᱰᱮ ᱧᱮᱞ ᱢᱟ, clothing store in Baripada dot Odisha᱾ ᱛᱚ ᱱᱤᱛᱚᱝ ᱳᱯᱮᱱ ᱜᱮᱭᱟ᱾ ᱛᱚ ᱟᱯᱮ ᱚᱸᱰᱮ ᱯᱮ ᱥᱮᱱᱚᱜ ᱠᱷᱟᱱ ᱫᱚ ᱚᱸᱰᱮ 24 ᱟᱣᱟᱨ, ᱵᱟᱝ, 24 ᱟᱣᱟᱨ ᱫᱚ ᱵᱟᱝᱟ, ᱚᱸᱰᱮ ᱫᱤᱱ ᱵᱮᱲᱟ ᱫᱚ ᱠᱷᱩᱞᱟᱹ ᱜᱮ ᱛᱟᱦᱮᱱ ᱠᱟᱱᱟ᱾ 8ᱴᱟ PM ᱫᱷᱟᱹᱵᱤᱡ ᱫᱚ ᱠᱷᱩᱞᱟᱹ ᱜᱮ ᱛᱟᱦᱮᱱᱟ, ᱤᱱᱟᱹ ᱯᱚᱨᱮ ᱫᱚ ᱠᱞᱳᱡᱽ ᱟᱠᱚ᱾ ᱠᱚᱱᱴᱟᱠᱴ ᱱᱚᱢᱵᱚᱨ ᱱᱚᱰᱮ ᱮᱢ ᱟᱠᱟᱱᱟ᱾ ᱡᱩᱫᱤ ᱟᱯᱮ ᱚᱯᱟᱞ ᱢᱟᱨᱴ ᱥᱟᱭᱤᱴ ᱛᱮᱯᱮ ᱥᱮᱱᱚᱜᱼᱟ, ᱛᱚ ᱱᱚᱰᱮ ᱧᱮᱞ ᱢᱟ, opalmart.com, ᱡᱩᱫᱤ ᱚᱸᱰᱮ ᱟᱯᱮ ᱯᱮ ᱠᱞᱤᱠᱮᱜᱼᱟ, ᱛᱚ ᱥᱟᱨᱵᱷᱤᱥ ᱮᱨᱚᱨ, ᱟᱯᱮ ᱡᱩᱫᱤ ᱚᱱᱞᱟᱭᱤᱱ ᱛᱮ ᱟᱯᱮ ᱚᱰᱟᱨ ᱥᱟᱱᱟᱭᱮᱫ ᱯᱮᱭᱟ, ᱮᱱᱠᱷᱟᱱ ᱟᱯᱮ ᱪᱮᱫ ᱞᱮᱠᱟ ᱨᱮᱯᱮ ᱚᱰᱟᱨ ᱠᱮᱭᱟ, ᱤᱧ ᱚᱱᱟᱜᱮ ᱟᱯᱮᱧ ᱞᱟᱹᱭ ᱟᱯᱮ ᱠᱟᱱᱟ᱾ ᱛᱚ ᱟᱯᱮ ᱮᱦᱚᱵ ᱠᱷᱚᱱᱟᱜ ᱢᱩᱪᱟᱹᱫ ᱧᱮᱞ ᱯᱮ, ᱛᱚᱵᱮ ᱱᱟᱝ ᱟᱯᱮ ᱴᱷᱟᱹᱣᱠᱟᱹ ᱥᱟᱺᱦᱤᱡ ᱯᱮ ᱵᱟᱲᱟᱭ ᱫᱟᱲᱮᱭᱟᱜᱼᱟ᱾ ᱛᱚ ᱧᱮᱞ ᱢᱟ, ᱚᱸᱰᱮ ᱠᱞᱤᱠᱟ, ᱚᱱᱟ ᱮᱨᱚᱨ ᱦᱮᱡ ᱮᱱᱟ᱾ ᱛᱚ ᱱᱚᱰᱮ ᱟᱨᱜᱮ ᱞᱟᱛᱟᱨ ᱨᱮ ᱚᱯᱟᱞ ᱢᱟᱨᱴ, ᱚᱸᱰᱮ ᱦᱚᱸ ᱠᱞᱤᱠᱟ, ᱚᱸᱰᱮ ᱦᱚᱸ ᱱᱚᱝᱠᱟ ᱜᱮ ᱚᱞᱮᱜᱼᱟᱭ, "Service error, we are sorry, service is not response, try after some time." ᱛᱚ ᱢᱮᱱᱮᱜᱼᱟ ᱟᱨᱜᱮ ᱪᱮᱥᱴᱟᱭ ᱯᱮ᱾ ᱛᱚ ᱱᱤᱛᱚᱝ ᱥᱟᱨᱵᱷᱤᱥ ᱮᱨᱚᱨ ᱢᱮᱱᱟᱜᱼᱟ᱾ ᱛᱚ ᱟᱯᱮ ᱡᱟᱦᱟᱸ ᱜᱮ opalmart.com ᱤᱭᱟᱹ ᱟᱠᱟᱱᱟ, ᱡᱟᱦᱟᱸ ᱜᱮ, ᱡᱟᱦᱟᱸ ᱯᱨᱚᱰᱟᱠᱴ ᱪᱮᱛᱟᱱ ᱨᱮ ᱟᱯᱮ ᱯᱮ ᱠᱞᱤᱠᱟ, ᱱᱚᱝᱠᱟ ᱜᱮ ᱟᱯᱮ ᱦᱮᱡ ᱟᱯᱮᱭᱟ᱾ ᱛᱚ ᱮᱱᱠᱷᱟᱱ ᱟᱯᱮ ᱚᱯᱟᱞ ᱢᱟᱨᱴ ᱠᱷᱚᱱᱟᱜ ᱢᱟ ᱵᱟᱯᱮ ᱚᱰᱟᱨ ᱠᱮᱭᱟ, ᱱᱚᱝᱠᱟ ᱦᱤᱡᱩᱜ ᱠᱟᱱ ᱠᱷᱟᱱ᱾ ᱛᱚ ᱟᱯᱮ ᱪᱮᱫ ᱞᱮᱠᱟ ᱨᱮ ᱱᱚᱣᱟ ᱯᱮ ᱚᱰᱟᱨ ᱠᱮᱭᱟ ᱚᱯᱟᱞ ᱢᱟᱨᱴ ᱠᱷᱚᱱᱟᱜ ᱡᱟᱦᱟᱸ ᱜᱮ ᱡᱤᱱᱤᱥ? ᱛᱚ ᱟᱯᱮ ᱠᱚᱱᱴᱟᱠᱴ ᱟᱯᱮ, ᱠᱚᱱᱴᱟᱠᱴ ᱠᱟᱛᱮ ᱯᱮ ᱚᱰᱟᱨᱟ᱾ ᱛᱚ ᱚᱱᱟ ᱦᱚᱸ ᱦᱩᱭ ᱠᱮᱭᱟ, ᱱᱚᱰᱮ ᱟᱯᱮ ᱠᱚᱱᱴᱟᱠᱴ ᱦᱚᱸᱯᱮ ᱠᱚᱱᱴᱟᱠᱴ ᱫᱟᱲᱮᱭᱟᱭᱟ᱾ ᱮᱸᱰᱮᱠᱷᱚᱱ ᱛᱮ ᱟᱯᱮ ᱚᱸᱰᱮ upalmart.com ᱯᱮ ᱠᱞᱤᱠ ᱠᱷᱟᱱ ᱫᱚ ᱚᱱᱠᱟᱜᱮ ᱥᱟᱨᱵᱷᱤᱥ ᱮᱨᱚᱨ ᱜᱮ ᱦᱤᱡᱩᱜ ᱠᱟᱱᱟ᱾ ᱛᱚ ᱟᱯᱮ ᱪᱮᱫ ᱯᱮ ᱪᱮᱠᱟᱭᱟ? ᱟᱯᱮ ᱤᱭᱩᱡᱮᱫ ᱜᱮᱭᱟ ᱯᱮ ᱯᱷᱞᱤᱯᱠᱟᱨᱴ, ᱛᱚ ᱯᱷᱞᱤᱯᱠᱟᱨᱴ ᱨᱮ ᱟᱯᱮ ᱯᱮ ᱥᱮᱱᱚᱜᱼᱟ᱾ ᱛᱚ ᱧᱮᱞ ᱢᱟ, ᱯᱷᱞᱤᱯᱠᱟᱨᱴ ᱨᱮ ᱟᱯᱮ ᱯᱮ ᱥᱮᱱ ᱮᱱᱟ, ᱟᱯᱮ ᱩᱯᱟᱹᱞ ᱢᱟᱨᱴ ᱠᱷᱚᱱᱟᱜ ᱠᱤᱨᱤᱧ ᱥᱟᱱᱟᱭᱮᱫ ᱯᱮᱭᱟ, ᱛᱚ ᱱᱚᱰᱮ ᱟᱯᱮ ᱪᱮᱫ ᱯᱮ ᱥᱟᱨᱪᱟ? ᱩᱯᱟᱹᱞ ᱢᱟᱨᱴ ᱯᱨᱚᱰᱟᱠᱴ᱾ ᱟᱨ ᱪᱮᱫ ᱦᱚᱸ ᱟᱞᱚᱯᱮ ᱥᱟᱨᱪᱟ, ᱠᱷᱟᱹᱞᱤ ᱟᱯᱮ ᱩᱯᱟᱹᱞ ᱢᱟᱨᱴ ᱯᱨᱚᱰᱟᱠᱴ ᱥᱟᱨᱪ ᱯᱮ᱾ ᱛᱚ ᱧᱮᱞ ᱯᱮ, ᱩᱯᱟᱹᱞ ᱢᱟᱨᱴ ᱯᱨᱚᱰᱟᱠᱴ ᱟᱯᱮ ᱡᱩᱫᱤ ᱯᱮ ᱥᱟᱨᱪ ᱠᱮᱜᱼᱟ, ᱮᱱᱠᱷᱟᱱ ᱫᱚ ᱟᱯᱮ ᱩᱯᱟᱹᱞ ᱢᱟᱨᱴ ᱨᱮᱱᱟᱜ ᱜᱮ ᱟᱯᱮ ᱦᱮᱡ ᱟᱫ ᱯᱮᱭᱟ᱾ ᱟᱯᱮ ᱡᱩᱫᱤ ᱩᱯᱟᱹᱞ ᱢᱟᱨᱴ ᱠᱷᱚᱱᱟᱜ ᱞᱩᱜᱽᱲᱤ ᱟᱯᱮ ᱯᱮ ᱠᱤᱨᱤᱧᱟ, ᱮᱱᱠᱷᱟᱱ ᱱᱚᱣᱟ ᱟᱯᱮ ᱩᱭᱦᱟᱹᱨ ᱠᱟᱜ ᱯᱮ ᱡᱮ ᱩᱯᱟᱹᱞ ᱢᱟᱨᱴ ᱨᱮᱱᱟᱝ ᱥᱟᱭᱤᱴ ᱢᱟ ᱱᱤᱛᱚᱝ ᱵᱚᱱᱫ ᱟᱠᱟᱱᱟ᱾ ᱛᱚ ᱩᱯᱟᱹᱞ ᱢᱟᱨᱴ ᱜᱮ ᱟᱯᱮ ᱯᱷᱞᱤᱯᱠᱟᱨᱴ ᱨᱮ ᱟᱹᱜᱩᱣᱟᱫ ᱯᱮᱭᱟᱭ᱾ ᱛᱚ ᱟᱹᱰᱤᱜᱟᱱ ᱥᱟᱹᱲᱤ ᱠᱚ, ᱫᱷᱩᱛᱤ ᱠᱚ ᱟᱯᱮ ᱧᱟᱢᱟᱯᱮ ᱩᱯᱟᱹᱞ ᱢᱟᱨᱴ ᱨᱮᱱᱟᱝ ᱯᱷᱞᱤᱯᱠᱟᱨᱴ ᱨᱮ᱾ ᱛᱚ ᱟᱯᱮ ᱱᱚᱣᱟ ᱵᱷᱤᱰᱤᱭᱳ ᱪᱮᱫ ᱞᱮᱠᱟ ᱯᱮ ᱵᱩᱡᱷᱟᱹᱣ ᱠᱮᱜᱼᱟ, ᱠᱚᱢᱮᱱᱴ ᱵᱚᱠᱥ ᱨᱮ ᱠᱚᱢᱮᱱᱴ ᱢᱟ, ᱟᱨ ᱡᱟᱹᱥᱛᱤ ᱠᱷᱚᱱᱟᱜ ᱡᱟᱹᱥᱛᱤ ᱥᱮᱭᱟᱨ ᱢᱟ᱾ ᱡᱮᱢᱛᱤ ᱟᱹᱰᱤᱜᱟᱱ ᱦᱚᱲ ᱱᱤᱛᱚᱝ ᱦᱚᱭᱨᱟᱱᱚᱜ ᱠᱟᱱᱟ ᱠᱚ, ᱩᱯᱟᱹᱞ ᱢᱟᱨᱴ ᱥᱟᱭᱤᱴ ᱱᱤᱛᱚᱝ ᱥᱟᱨᱵᱷᱤᱥ ᱮᱨᱚᱨ ᱚᱞᱮᱜᱼᱟᱭ, ᱛᱚ ᱵᱟᱠᱚ ᱠᱤᱨᱤᱧ ᱫᱟᱲᱮᱭᱟᱜ ᱠᱟᱱᱟ᱾ ᱡᱩᱫᱤ ᱦᱚᱸ ᱠᱤᱨᱤᱧᱟᱠᱚ, ᱮᱱᱠᱷᱟᱱ ᱫᱚ ᱱᱚᱣᱟ ᱵᱷᱤᱰᱤᱭᱳ ᱧᱮᱞ ᱠᱟᱛᱮ ᱟᱠᱚ ᱠᱚ ᱠᱤᱨᱤᱧ ᱠᱮᱭᱟ ᱯᱷᱞᱤᱯᱠᱟᱨᱴ ᱠᱷᱚᱱᱟᱜ᱾ ᱡᱚᱛᱚ ᱠᱷᱚᱱᱟᱜ ᱥᱤᱠᱳᱨ ᱥᱟᱭᱤᱴ ᱦᱩᱭᱩᱜ ᱠᱟᱱᱟ ᱯᱷᱞᱤᱯᱠᱟᱨᱴ, ᱛᱚ ᱡᱚᱛᱚ ᱦᱚᱲ ᱜᱮᱵᱚ ᱵᱟᱲᱟᱭᱟ᱾ ᱛᱚ ᱟᱠᱚ ᱟᱨᱟᱢ ᱥᱮ ᱚᱪᱤᱱᱛᱟ ᱨᱮ ᱟᱠᱚ ᱠᱚ ᱠᱤᱨᱤᱧ ᱠᱮᱭᱟ᱾ ᱵᱷᱤᱰᱤᱭᱳ ᱪᱮᱫ ᱞᱮᱠᱟ ᱯᱮ ᱵᱩᱡᱷᱟᱹᱣ ᱠᱮᱜᱼᱟ, ᱠᱚᱢᱮᱱᱴ ᱵᱚᱠᱥ ᱨᱮ ᱠᱚᱢᱮᱱᱴ ᱢᱟ, ᱟᱨ ᱵᱷᱤᱰᱤᱭᱳ ᱞᱟᱭᱤᱠ ᱢᱟ ᱟᱨ ᱥᱮᱭᱟᱨ ᱢᱟ᱾ ᱚᱠᱚᱭ ᱠᱚ ᱵᱟᱯᱮ ᱥᱟᱵᱥᱠᱨᱟᱭᱤᱵ ᱟᱠᱟᱫ, ᱥᱟᱵᱥᱠᱨᱟᱭᱤᱵ ᱨᱮ ᱠᱞᱤᱠ ᱢᱟ, ᱤᱱᱟᱹ ᱛᱟᱭᱚᱢ ᱱᱳᱴᱤᱯᱷᱤᱠᱮᱥᱚᱱ ᱨᱮ ᱠᱞᱤᱠ ᱠᱟᱛᱮ ᱚᱞ ᱨᱮ ᱠᱞᱤᱠ ᱠᱟᱜ ᱢᱟ᱾